ᱤᱧ ᱨᱮᱱ ᱡᱟᱜᱟ ᱠᱟᱱᱟ᱾ ᱡᱟᱜᱟᱭ ᱢᱮᱱᱮᱫ ᱠᱟᱱᱟ ᱡᱮ ᱵᱚᱞᱮ ᱵᱟᱹᱧ ᱠᱚᱠᱚᱭ ᱠᱟᱱᱟ ᱫᱟᱠᱟ ᱩᱛᱩ, ᱵᱟᱹᱧ ᱠᱚᱠᱚᱭ ᱠᱟᱱᱟ ᱫᱟᱠᱟ ᱩᱛᱩ, ᱵᱟᱹᱧ ᱠᱚᱠᱚᱭ ᱠᱟᱱᱟ ᱨᱟᱱ ᱨᱮᱦᱮᱫ, ᱵᱟᱹᱧ ᱠᱚᱠᱚᱭ ᱠᱟᱱᱟ ᱚᱲᱟᱜ ᱫᱩᱣᱟᱹᱨ, ᱵᱟᱹᱧ ᱠᱚᱠᱚᱭ ᱠᱟᱱᱟ ᱡᱚᱢ ᱧᱩ, ᱵᱟᱹᱧ ᱢᱮᱱᱫᱟ ᱟᱯᱮ ᱫᱚᱯᱮ ᱥᱚᱨᱦᱟᱭᱚᱜ ᱠᱟᱱᱟ ᱥᱩᱱᱩᱢ ᱯᱤᱴᱷᱟᱹ ᱟᱹᱜᱩ ᱦᱚᱴᱚ ᱠᱟᱢ, ᱵᱟᱹᱧ ᱢᱮᱱᱫᱟ ᱟᱯᱮ ᱫᱚᱯᱮ ᱢᱮᱞᱟᱭᱮᱫ ᱠᱟᱱᱟ ᱞᱟᱹᱰᱩ ᱟᱹᱜᱩ ᱦᱚᱴᱚ ᱠᱟᱢ, ᱵᱟᱹᱧ ᱢᱮᱱᱮᱫ ᱠᱟᱱᱟ ᱜᱤᱫᱽᱨᱟᱹ ᱞᱮᱠᱟ ᱦᱮᱣ ᱠᱟᱹᱧ ᱢᱮ, ᱵᱟᱹᱧ ᱜᱷᱮᱨᱟᱝᱮᱫ ᱠᱟᱱᱟ ᱟᱨ ᱵᱟᱹᱧ ᱯᱟᱸᱡᱟ ᱵᱟᱲᱟᱭᱮᱫ ᱢᱮᱭᱟ, ᱵᱟᱹᱧ ᱢᱮᱱᱫᱟ ᱜᱩᱜᱩ ᱠᱟᱹᱧ ᱢᱮ, ᱟᱨ ᱵᱟᱝ ᱫᱚᱧ ᱨᱩᱣᱟᱹᱜ ᱠᱟᱱ, ᱵᱟᱝ ᱫᱚᱧ ᱡᱟᱸᱜᱟᱧ ᱨᱟᱹᱯᱩᱫ ᱠᱟᱱ, ᱵᱟᱹᱧ ᱠᱚᱠᱚᱭ ᱠᱟᱱᱟ ᱨᱟᱱ ᱨᱮᱦᱮᱫ᱾ ᱪᱮᱫ ᱤᱧ ᱫᱚᱧ ᱡᱟᱲᱟᱣ ᱠᱟᱱᱟ? ᱪᱮᱫ ᱤᱧᱟᱹᱜ ᱡᱟᱸᱜᱟ ᱨᱟᱹᱯᱩᱫ ᱠᱟᱱᱟ? ᱪᱮᱫ ᱤᱧ ᱨᱟᱱ ᱤᱧ ᱠᱚᱠᱚᱭ ᱠᱟᱱᱟ? ᱪᱮᱫ ᱤᱧ ᱫᱟᱠᱟᱧ ᱠᱚᱠᱚᱭ ᱠᱟᱱᱟ? ᱪᱮᱫᱟᱜ ᱮᱢ ᱟᱹᱠᱷᱨᱤᱧ ᱜᱤᱰᱤ ᱠᱟᱹᱧ ᱠᱟᱱᱟ ᱫᱟᱭᱟ ᱜᱮ? ᱡᱟᱜᱟᱭ ᱢᱮᱱᱮᱫ ᱠᱟᱱᱟ, ᱤᱧ ᱨᱮᱜᱮ ᱟᱢᱟᱜ ᱚᱲᱟᱜ ᱫᱩᱣᱟᱹᱨ, ᱤᱧ ᱨᱮᱜᱮ ᱟᱢᱟᱜ ᱛᱚᱯᱟ ᱴᱷᱟᱹᱭ ᱛᱟᱢ, ᱤᱧ ᱨᱮᱜᱮ ᱟᱢᱟᱜ ᱫᱟᱜ ᱫᱟᱠᱟ ᱛᱟᱢ, ᱤᱧ ᱨᱮᱜᱮ ᱟᱢᱟᱜ ᱫᱟᱨᱮ ᱱᱟᱹᱲᱤ ᱛᱟᱢ, ᱤᱧ ᱨᱮᱜᱮ ᱡᱚᱛᱚᱣᱟᱜ ᱢᱮᱱᱟᱜ ᱛᱟᱢᱟ᱾ ᱦᱮᱸᱫᱟ ᱢᱟᱱᱣᱟ, ᱪᱮᱫᱟᱜ ᱮᱢ ᱟᱹᱠᱷᱨᱤᱧ ᱜᱤᱰᱤ ᱠᱟᱹᱧ ᱠᱟᱱᱟ? ᱪᱮᱫ ᱤᱧ ᱠᱟᱹᱭ ᱠᱮᱫᱟ ᱤᱧ ᱫᱚ? ᱛᱮᱦᱮᱧ ᱮᱢ ᱟᱹᱠᱷᱨᱤᱧ ᱜᱤᱰᱤ ᱠᱟᱹᱧᱟ, ᱜᱟᱯᱟ ᱚᱠᱟᱛᱮᱢ ᱪᱟᱞᱟᱜᱼᱟ? ᱱᱚᱛᱮ ᱡᱟᱜᱟᱭ ᱢᱮᱱᱮᱫ ᱠᱟᱱᱟ ᱡᱮ ᱵᱚᱞᱮ ᱵᱟᱹᱧ ᱠᱚᱠᱚᱭ ᱠᱟᱱᱟ ᱫᱟᱠᱟ ᱩᱛᱩ, ᱵᱟᱹᱧ ᱠᱚᱠᱚᱭ ᱠᱟᱱᱟ ᱨᱟᱱ ᱨᱮᱦᱮᱫ, ᱵᱟᱹᱧ ᱠᱚᱠᱚᱭ ᱠᱟᱱᱟ ᱚᱲᱟᱜ ᱫᱩᱣᱟᱹᱨ, ᱵᱟᱹᱧ ᱢᱮᱱᱫᱟ ᱦᱮᱣ ᱠᱟᱹᱧ ᱢᱮ, ᱵᱟᱹᱧ ᱢᱮᱱᱫᱟ ᱞᱟᱹᱰᱩ ᱯᱤᱴᱷᱟᱹ ᱟᱹᱜᱩ ᱦᱚᱴᱚ ᱢᱮ, ᱵᱟᱹᱧ ᱢᱮᱱᱫᱟ ᱥᱚᱨᱦᱟᱭ ᱨᱮ ᱠᱤᱪᱨᱤᱡ ᱠᱤᱨᱤᱧ ᱟᱹᱧ ᱢᱮ, ᱵᱟᱹᱧ ᱢᱮᱱᱫᱟ ᱥᱚᱨᱦᱟᱭ ᱨᱮ ᱥᱩᱱᱩᱢ ᱯᱤᱴᱷᱟᱹ ᱟᱹᱜᱩ ᱦᱚᱴᱚ ᱟᱹᱧ ᱢᱮ᱾ ᱪᱮᱫᱟᱜ ᱮᱢ ᱟᱹᱠᱷᱨᱤᱧ ᱜᱤᱰᱤ ᱠᱟᱹᱧ ᱠᱟᱱᱟ? ᱪᱮᱫ ᱤᱧᱤᱧ ᱥᱮᱭᱟᱜ ᱠᱟᱱᱟ? ᱤᱧ ᱫᱚ ᱵᱟᱹᱧ ᱥᱮᱭᱟᱜᱼᱟ, ᱞᱮᱠᱤᱱ ᱪᱮᱫᱟᱜ ᱮᱢ ᱟᱹᱠᱷᱨᱤᱧ ᱜᱤᱰᱤ ᱠᱟᱹᱧ ᱠᱟᱱᱟ ᱫᱟᱭᱟ ᱜᱮ? ᱛᱮᱦᱮᱧ ᱵᱚᱱ ᱡᱟᱨᱣᱟ ᱟᱠᱟᱱ ᱱᱚᱣᱟ ᱠᱟᱲᱤᱭᱟᱰᱤ ᱢᱚᱣᱡᱟ ᱨᱮᱱ ᱢᱟᱹᱡᱷᱤ ᱵᱟᱵᱟ, ᱜᱚᱰᱮᱛ, ᱱᱟᱭᱠᱮ, ᱯᱟᱨᱟᱱᱤᱠ, ᱡᱚᱜᱽ ᱢᱟᱹᱡᱷᱤ, ᱟᱰᱮ ᱯᱟᱥᱮ ᱠᱷᱚᱱ ᱯᱮ ᱥᱮᱴᱮᱨ ᱟᱠᱟᱱ ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ ᱵᱟᱵᱟ, ᱱᱟᱭᱠᱮ ᱜᱚᱜᱚ, ᱢᱟᱨᱟᱝᱵᱟ, ᱦᱚᱯᱚᱱᱵᱟ, ᱞᱟᱹᱴᱩ ᱜᱚ, ᱞᱟᱹᱴᱩᱵᱟ, ᱥᱟᱱᱛᱟᱲ ᱥᱚᱢᱟᱡᱽ ᱨᱮ ᱠᱟᱹᱴᱤᱡ ᱠᱷᱚᱡ ᱞᱟᱹᱴᱩ ᱦᱟᱹᱵᱤᱡ, ᱞᱟᱹᱴᱩ ᱠᱷᱚᱡ ᱠᱟᱹᱴᱤᱡ ᱦᱟᱹᱵᱤᱡ ᱚᱠᱟ ᱫᱚ ᱥᱟᱹᱜᱟᱹᱭ ᱢᱮᱱᱟᱜ ᱛᱟᱵᱚᱱ, ᱱᱟᱱᱟ, ᱠᱩᱢᱟᱹᱝ, ᱦᱚᱯᱚᱱᱵᱟ, ᱢᱟᱨᱟᱝᱵᱟ, ᱛᱮᱧᱟᱝ, ᱦᱤᱞᱤ, ᱟᱭᱢᱟ ᱞᱮᱠᱟᱱ ᱥᱟᱹᱜᱟᱹᱭ ᱢᱮᱱᱟᱜ ᱛᱟᱵᱚᱱ, ᱡᱚᱛᱚ ᱥᱟᱹᱜᱟᱹᱭ ᱛᱮᱵᱚᱱ ᱛᱚᱞ ᱟᱠᱟᱱ᱾ ᱚᱱᱟ ᱥᱟᱶ ᱥᱟᱶᱛᱮ ᱟᱵᱚᱨᱮᱱ ᱱᱩᱠᱩ ᱯᱨᱚᱥᱟᱥᱚᱱ ᱟᱵᱚᱣᱟᱜ ᱥᱩᱨᱚᱠᱪᱷᱟ ᱞᱟᱹᱜᱤᱫ ᱠᱚ ᱦᱮᱡ ᱟᱠᱟᱱ, ᱱᱩᱠᱩ ᱠᱚ ᱟᱯᱮ ᱥᱟᱱᱟᱢ ᱠᱚ ᱛᱮᱦᱮᱧ 9 ᱟᱜᱚᱥᱴ ᱵᱤᱥᱣ ᱟᱹᱫᱤᱵᱟᱹᱥᱤ ᱫᱤᱵᱚᱥ ᱡᱚᱛᱚ ᱠᱚ ᱡᱚᱦᱟᱨ, ᱦᱩᱞ ᱡᱚᱦᱟᱨ᱾ ᱛᱮᱦᱮᱧ ᱟᱵᱚ ᱦᱩᱫᱤᱥᱚᱜ ᱦᱩᱭᱩᱜ ᱛᱟᱵᱚᱱᱟ, ᱛᱮᱦᱮᱧ ᱟᱵᱚ ᱜᱟᱱᱰᱟᱱ ᱦᱩᱭᱩᱜ ᱛᱟᱵᱚᱱᱟ᱾ ᱡᱟᱦᱟᱸ ᱨᱮᱜᱮ ᱢᱟᱭᱤᱠ ᱟᱸᱡᱚᱢᱚᱜᱼᱟ, ᱡᱟᱦᱟᱸ ᱨᱮᱜᱮ ᱰᱤᱡᱮ ᱠᱚ ᱞᱟᱜᱟᱣᱟ, ᱡᱟᱦᱟᱸ ᱨᱮᱜᱮ ᱦᱚᱲ ᱠᱚ ᱡᱟᱨᱣᱟᱜᱼᱟ, ᱛᱚ ᱯᱟᱹᱦᱤᱞ ᱨᱮ ᱦᱚᱲᱟᱜ ᱵᱚᱦᱚᱜ ᱨᱮ ᱦᱤᱡᱩᱜᱼᱟ ᱡᱮ ᱵᱚᱞᱮ ᱪᱮᱫ ᱦᱩᱭᱩᱜ ᱠᱟᱱᱟ᱾ ᱛᱚ ᱯᱟᱹᱦᱤᱞ ᱨᱮ ᱦᱤᱡᱩᱜᱼᱟ ᱠᱟᱰᱟ ᱨᱚᱯᱚᱜ, ᱵᱚᱞ ᱜᱟᱛᱮ, ᱢᱮᱞᱟ, ᱮᱱᱮᱡ ᱥᱮᱨᱮᱧ, ᱧᱤᱫᱟᱹ ᱡᱟᱛᱨᱟ, ᱰᱨᱟᱢᱟ, ᱱᱤᱭᱟᱹ ᱠᱚᱜᱮ ᱦᱤᱡᱩᱜᱼᱟ᱾ ᱞᱮᱠᱤᱱ ᱱᱚᱣᱟ ᱜᱮ ᱵᱚᱦᱚᱜ ᱨᱮ ᱵᱮᱱᱟᱣ ᱠᱟᱱᱟ ᱡᱮ ᱵᱚᱞᱮ ᱡᱟᱦᱟᱱᱟᱜ ᱜᱮ ᱯᱨᱳᱜᱨᱟᱢ ᱦᱩᱭᱩᱜ ᱠᱷᱟᱡ ᱛᱚ ᱵᱚᱞ ᱜᱟᱛᱮ, ᱠᱟᱰᱟ ᱨᱚᱯᱚᱜ ᱟᱨ ᱮᱱᱮᱡ ᱥᱮᱨᱮᱧ ᱜᱮ ᱦᱩᱭᱩᱜᱼᱟ, ᱞᱮᱠᱤᱱ ᱚᱱᱟ ᱠᱷᱚᱡ ᱮᱴᱟᱜ ᱫᱚ ᱵᱟᱝ ᱦᱩᱭᱩᱜᱼᱟ᱾ ᱟᱫᱚ ᱚᱱᱟᱛᱮ ᱛᱮᱦᱮᱧ ᱵᱚᱱ ᱵᱟᱲᱟᱭ ᱠᱟᱜᱼᱟ ᱡᱮ ᱵᱚᱞᱮ ᱱᱤᱛ ᱦᱟᱹᱵᱤᱡ ᱠᱷᱟᱹᱞᱤ ᱵᱚᱱ ᱵᱟᱲᱟᱭᱟ 9 ᱟᱜᱚᱥᱴ ᱪᱮᱫ ᱠᱟᱱᱟ ᱚᱱᱟ ᱵᱟᱵᱚ ᱵᱟᱲᱟᱭᱟ, ᱵᱤᱥᱣ ᱟᱹᱫᱤᱵᱟᱹᱥᱤ ᱪᱮᱫ ᱠᱟᱱᱟ ᱵᱟᱵᱚ ᱵᱟᱲᱟᱭᱟ, ᱟᱹᱫᱤᱵᱟᱹᱥᱤ ᱠᱚ ᱚᱠᱚᱭ ᱠᱟᱱᱟ ᱵᱟᱵᱚ ᱵᱟᱲᱟᱭᱟ᱾ ᱟᱫᱚ ᱚᱱᱟᱛᱮ ᱦᱩᱫᱤᱥᱚᱜ ᱦᱩᱭᱩᱜ ᱛᱟᱵᱚᱱᱟ ᱟᱵᱚ ᱚᱠᱚᱭ ᱠᱟᱱᱟ ᱵᱚᱱ, ᱟᱵᱚᱨᱮᱱ ᱦᱟᱯᱲᱟᱢ ᱪᱮᱫ ᱞᱮᱠᱟ ᱠᱚ ᱛᱟᱦᱮᱸ ᱠᱟᱱᱟ, ᱟᱵᱚ ᱪᱮᱫ ᱞᱮᱠᱟ ᱢᱮᱱᱟᱜ ᱵᱚᱱᱟ, ᱟᱨ ᱛᱟᱭᱱᱚᱢ ᱫᱟᱨᱟᱢ ᱟᱵᱚᱨᱮᱱ ᱜᱤᱫᱽᱨᱟᱹ ᱪᱮᱫ ᱞᱮᱠᱟ ᱠᱚ ᱛᱟᱦᱮᱱᱟ, ᱱᱚᱣᱟ ᱦᱩᱫᱤᱥᱚᱜ ᱦᱩᱭᱩᱜ ᱛᱟᱵᱚᱱᱟ᱾ ᱟᱫᱚ ᱚᱱᱟᱛᱤᱧ ᱢᱮᱱᱟ, ᱛᱮᱦᱮᱧ ᱡᱟᱭᱜᱟ ᱛᱤᱱᱟᱹᱜ ᱥᱚᱱᱟ ᱞᱮᱠᱟᱱ ᱫᱤᱥᱚᱢ ᱠᱟᱱ ᱛᱟᱵᱚᱱᱟ᱾ ᱵᱮᱲᱦᱟᱭ ᱛᱮ ᱱᱚᱰᱮ ᱫᱩᱲᱩᱵ ᱠᱟᱛᱮ ᱜᱮ ᱠᱚᱭᱚᱜ ᱟᱹᱪᱩᱨ ᱛᱟᱵᱚᱱ ᱯᱮ, ᱛᱤᱱᱟᱹᱜ ᱢᱚᱡᱽ ᱫᱟᱨᱮ ᱱᱟᱹᱲᱤ ᱧᱮᱞᱚᱜ ᱠᱟᱱ ᱛᱟᱵᱚᱱᱟ, ᱛᱤᱱᱟᱹᱜ ᱢᱚᱡᱽ ᱵᱤᱨ ᱵᱩᱨᱩ ᱧᱮᱞᱚᱜ ᱠᱟᱱ ᱛᱟᱵᱚᱱᱟ, ᱟᱨ ᱛᱤᱱᱟᱹᱜ ᱢᱚᱡᱽ ᱡᱟᱦᱟᱸ ᱥᱮᱫ ᱠᱷᱚᱱ ᱜᱮ ᱨᱮᱭᱟᱲ ᱜᱮ ᱦᱚᱭ ᱫᱟ᱾ ᱞᱮᱠᱤᱱ ᱱᱤᱛ ᱜᱮ ᱱᱚᱣᱟ ᱥᱚᱲᱚᱠ ᱟᱲᱮ ᱯᱮ ᱪᱟᱞᱟᱣ ᱞᱮᱱᱠᱷᱟᱱ ᱢᱚᱪᱟ ᱯᱮ ᱵᱮᱫᱚᱜᱼᱟ ᱟᱨ ᱯᱮ ᱢᱮᱱᱟ ᱵᱚᱞᱮ ᱟᱹᱰᱤ ᱨᱟᱥᱮ ᱤᱫᱤ ᱠᱮᱫᱟ ᱱᱩᱭ ᱫᱤᱠᱩ ᱫᱚ, ᱫᱷᱩᱲᱤ ᱚᱴᱟᱝ ᱮᱱᱟ᱾ ᱩᱥᱟᱹᱨᱟᱢ ᱵᱮᱫ ᱜᱚᱫᱚᱜᱼᱟ᱾ ᱵᱟᱡᱟᱨ ᱪᱟᱞᱟᱣ ᱢᱮ, ᱱᱚᱛᱮ ᱜᱟᱹᱰᱤ ᱨᱮᱱᱟᱜ ᱫᱷᱩᱲᱤ ᱡᱩᱫᱟᱹ ᱜᱮ ᱥᱚ ᱢᱮᱭᱟ, ᱱᱚᱛᱮ ᱱᱟᱹᱞᱤ ᱨᱮᱱᱟᱜ ᱥᱮᱭᱟ ᱫᱟᱜ ᱚᱱᱟ ᱡᱩᱫᱟᱹ ᱜᱮ ᱥᱚ ᱢᱮᱭᱟ᱾ ᱟᱫᱚ ᱚᱱᱟᱛᱮ ᱦᱩᱫᱤᱥᱚᱜ ᱟᱵᱚᱱ, ᱠᱤᱥᱟᱹᱬ ᱜᱮᱭᱟᱵᱚᱱ ᱟᱵᱚ ᱫᱚ, ᱵᱷᱟᱜᱟᱱ ᱜᱮᱭᱟᱵᱚᱱ ᱟᱵᱚ ᱦᱚᱲ ᱫᱚ, ᱟᱹᱰᱤ ᱠᱤᱥᱟᱹᱬ ᱦᱚᱲ ᱠᱟᱱᱟ ᱵᱚᱱ᱾ ᱦᱚᱲ ᱠᱚ ᱢᱮᱱᱟ ᱟᱹᱫᱤᱵᱟᱹᱥᱤ ᱠᱚ ᱨᱮᱸᱜᱮᱡ ᱜᱮᱭᱟ, ᱵᱟᱝ ᱵᱷᱟᱹᱭ, ᱟᱵᱚ ᱠᱚ ᱵᱨᱮᱱ ᱣᱟᱥ ᱠᱟᱜ ᱵᱚᱱᱟ ᱵᱚᱞᱮ ᱟᱹᱫᱤᱵᱟᱹᱥᱤ ᱠᱚ ᱨᱮᱸᱜᱮᱡ ᱜᱮᱭᱟ᱾ ᱟᱹᱫᱤᱵᱟᱹᱥᱤ ᱞᱮᱠᱟ ᱠᱤᱥᱟᱹᱬ ᱚᱠᱚᱭ ᱦᱚᱸ ᱵᱟᱹᱱᱩᱜ ᱠᱚᱣᱟ᱾ ᱟᱫᱚ ᱠᱚ ᱢᱮᱱᱟ ᱵᱚᱞᱮ ᱟᱹᱫᱤᱵᱟᱹᱥᱤ ᱫᱚ ᱯᱚᱭᱥᱟ ᱵᱟᱹᱱᱩᱜᱼᱟ, ᱚᱱᱟ ᱛᱮᱠᱚ ᱨᱮᱸᱜᱮᱡ ᱜᱮᱭᱟ᱾ ᱞᱮᱠᱤᱱ ᱟᱥᱚᱞ ᱥᱚᱱᱟ ᱫᱚ ᱱᱚᱣᱟ ᱡᱟᱭᱜᱟ ᱠᱟᱱᱟ᱾ ᱛᱮᱦᱮᱧ ᱟᱢᱟᱜ ᱦᱚᱲᱢᱚ ᱪᱮᱫ ᱛᱮ ᱪᱟᱞᱟᱜ ᱠᱟᱱᱟ? ᱫᱟᱜ ᱛᱮ᱾ ᱫᱟᱜ ᱚᱠᱟᱨᱮ ᱢᱮᱱᱟᱜᱼᱟ? ᱥᱮᱨᱢᱟ ᱨᱮ, ᱡᱟᱭᱜᱟ ᱨᱮ᱾ ᱛᱮᱦᱮᱧ ᱟᱢ ᱪᱮᱫ ᱮᱢ ᱡᱚᱢᱮᱫ ᱠᱟᱱᱟ? ᱫᱟᱱᱟᱢ ᱡᱚᱢᱮᱫ ᱠᱟᱱᱟ᱾ ᱫᱟᱱᱟ ᱚᱠᱟᱨᱮ ᱡᱟᱱᱟᱢᱚᱜ ᱠᱟᱱᱟ? ᱥᱮᱨᱢᱟ ᱨᱮ, ᱚᱛ ᱨᱮ᱾ ᱛᱮᱦᱮᱧ ᱟᱢ ᱚᱠᱟᱨᱮᱢ ᱫᱟᱬᱟ ᱵᱟᱲᱟᱭ ᱠᱟᱱᱟ? ᱛᱮᱦᱮᱧ ᱚᱠᱟᱨᱮᱢ ᱫᱩᱲᱩᱵ ᱠᱟᱱᱟ? ᱥᱮᱨᱢᱟ ᱨᱮ, ᱚᱛ ᱨᱮᱢ ᱫᱩᱲᱩᱵ ᱠᱟᱱᱟ᱾ ᱛᱮᱦᱮᱧ ᱡᱚᱛᱚᱣᱟᱜ ᱧᱮᱞ ᱯᱮ, ᱚᱲᱟᱜ ᱫᱩᱣᱟᱹᱨ, ᱛᱚᱯᱟ ᱴᱟᱺᱰᱤ ᱠᱟᱱ ᱛᱟᱵᱚᱱ, ᱠᱷᱮᱛ ᱵᱟᱲᱜᱮ ᱠᱟᱱ ᱛᱟᱵᱚᱱ, ᱫᱟᱜ ᱫᱟᱠᱟ ᱠᱟᱱ ᱛᱟᱵᱚᱱ, ᱫᱟᱱᱟ ᱠᱟᱱ ᱛᱟᱵᱚᱱ, ᱡᱚᱛᱚᱣᱟᱜ ᱟᱵᱚᱣᱟᱜ ᱚᱛ ᱨᱮᱜᱮ ᱢᱮᱱᱟᱜᱼᱟ᱾ ᱟᱨ ᱚᱛ ᱦᱟᱥᱟ ᱚᱠᱚᱭ ᱴᱷᱮᱱ ᱢᱮᱱᱟᱜᱼᱟ? ᱟᱹᱫᱤᱵᱟᱹᱥᱤ ᱴᱷᱮᱱ ᱢᱮᱱᱟᱜᱼᱟ᱾ ᱛᱚ ᱟᱹᱫᱤᱵᱟᱹᱥᱤ ᱪᱤᱠᱟᱹ ᱛᱮᱠᱚ ᱨᱮᱸᱜᱮᱡ ᱮᱱᱟ ᱵᱷᱟᱹᱭ? ᱪᱤᱠᱟᱹ ᱠᱟᱱᱟ? ᱦᱚᱥᱯᱤᱴᱟᱞ ᱟᱠᱚ ᱴᱷᱮᱱ ᱛᱟᱦᱮᱸ ᱠᱟᱱᱟ, ᱡᱚᱛᱚ ᱟᱠᱚ ᱴᱷᱮᱱ ᱛᱟᱦᱮᱸ ᱠᱟᱱᱟ᱾ ᱨᱟᱱ ᱡᱟᱹᱨᱩᱲᱟ ᱢᱮᱭᱟ, ᱵᱟᱲᱜᱮ ᱵᱤᱨ ᱵᱩᱨᱩᱢ ᱩᱰᱩᱠ ᱮᱱᱟ, ᱨᱟᱱ ᱨᱮᱦᱮᱫ ᱮᱢ ᱧᱟᱢ ᱟᱹᱜᱩ ᱠᱮᱫᱟ᱾ ᱫᱟᱠᱟ ᱡᱟᱹᱨᱩᱲᱟ ᱢᱮᱭᱟ, ᱡᱚᱱᱰᱨᱟᱢ ᱪᱟᱥ ᱠᱮᱫᱟ, ᱜᱩᱦᱩᱢ ᱮᱢ ᱪᱟᱥ ᱠᱮᱫᱟ, ᱫᱟᱱᱟᱢ ᱪᱟᱥ ᱠᱮᱫᱟ, ᱡᱚᱢ ᱠᱩᱞᱟᱹᱣ ᱮᱱ ᱛᱟᱢᱟ᱾ ᱫᱟᱜ ᱡᱟᱹᱨᱩᱲᱟ ᱢᱮᱭᱟ, ᱰᱟᱹᱰᱤᱢ ᱧᱟᱢ ᱠᱮᱫᱟ, ᱫᱟᱜ ᱮᱢ ᱧᱟᱢ ᱠᱮᱫᱟ᱾ ᱞᱮᱠᱤᱱ ᱡᱚᱛᱚᱣᱟᱜ ᱛᱟᱦᱮᱸ ᱠᱟᱱ ᱛᱟᱵᱚᱱᱟ, ᱞᱮᱠᱤᱱ ᱛᱮᱦᱮᱧ ᱟᱵᱚ ᱴᱷᱮᱱ ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱹᱱᱩᱜᱼᱟ ᱟᱵᱚ ᱴᱷᱮᱱ᱾ ᱛᱮᱦᱮᱧ ᱤᱛᱟᱹ ᱟᱵᱚ ᱴᱷᱮᱱ ᱵᱟᱹᱱᱩᱜᱼᱟ, ᱛᱮᱦᱮᱧ ᱤᱛᱟᱹ ᱟᱵᱚ ᱴᱷᱮᱱ ᱤᱛᱟᱹ ᱵᱟᱹᱱᱩᱜᱼᱟ᱾ ᱛᱮᱦᱮᱧ ᱵᱟᱡᱟᱨ ᱵᱷᱚᱨᱥᱟ ᱤᱛᱟᱹ᱾ ᱯᱮᱸᱭᱟᱡᱽ ᱨᱮᱱᱟᱜ ᱤᱛᱟᱹ ᱚᱠᱟ ᱠᱷᱚᱱ ᱟᱹᱜᱩᱭᱟ? ᱵᱟᱡᱟᱨ ᱠᱷᱚᱱ᱾ ᱵᱷᱤᱱᱰᱤ ᱨᱮᱱᱟᱜ ᱤᱛᱟᱹ ᱚᱠᱟ ᱠᱷᱚᱱ ᱟᱹᱜᱩᱭᱟ? ᱵᱟᱡᱟᱨ ᱠᱷᱚᱱ᱾ ᱦᱩᱲᱩ ᱨᱮᱱᱟᱜ ᱤᱛᱟᱹ ᱚᱠᱟ ᱠᱷᱚᱱ ᱟᱹᱜᱩᱭᱟ? ᱵᱟᱡᱟᱨ ᱠᱷᱚᱱ᱾ ᱥᱤᱢ ᱨᱮᱭᱟᱜ ᱤᱛᱟᱹ ᱚᱠᱟ ᱠᱷᱚᱱ ᱟᱹᱜᱩᱭᱟ? ᱵᱟᱡᱟᱨ ᱠᱷᱚᱱ᱾ ᱦᱟᱹᱠᱩ ᱢᱟᱹᱥᱩᱞ ᱨᱮᱭᱟᱜ ᱤᱛᱟᱹ ᱚᱠᱟ ᱠᱷᱚᱱ ᱟᱹᱜᱩᱭᱟ? ᱵᱟᱡᱟᱨ ᱠᱷᱚᱱ᱾ ᱫᱤᱥᱟᱹ ᱫᱚᱦᱚ ᱠᱟᱜ ᱯᱮ ᱤᱧᱟᱹᱜ ᱠᱟᱛᱷᱟ, ᱚᱱᱟ ᱫᱤᱱ ᱦᱤᱡᱩᱜ ᱠᱟᱱᱟ ᱡᱮ ᱵᱚᱞᱮ ᱟᱵᱚ ᱦᱚᱲᱢᱚ ᱨᱮᱭᱟᱜ, ᱢᱟᱹᱱᱢᱤ ᱨᱮᱭᱟᱜ, ᱤᱱᱥᱟᱱ ᱨᱮᱱᱟᱜ ᱤᱛᱟᱹ ᱦᱚᱸ ᱵᱟᱡᱟᱨ ᱠᱷᱚᱱ, ᱠᱳᱢᱯᱟᱱᱤ ᱴᱷᱮᱱ ᱠᱷᱚᱱ ᱠᱤᱨᱤᱧ ᱦᱩᱭᱩᱜ ᱛᱟᱵᱚᱱᱟ, ᱠᱤᱨᱤᱧ ᱦᱩᱭᱩᱜ ᱛᱟᱵᱚᱱᱟ᱾ ᱪᱮᱫ ᱞᱮᱠᱟ ᱛᱮᱦᱮᱧ ᱫᱟᱜ ᱠᱚ ᱟᱹᱠᱷᱨᱤᱧ ᱮᱫᱟ ᱵᱳᱛᱚᱞ ᱨᱮ ᱵᱷᱚᱨᱟᱣ ᱠᱟᱛᱮ, ᱟᱞᱟᱜᱽ ᱟᱞᱟᱜᱽ ᱵᱨᱟᱱᱰ ᱵᱮᱱᱟᱣ ᱠᱟᱛᱮ, ᱚᱱᱠᱟ ᱜᱮ ᱵᱟᱹᱭ ᱵᱟᱹᱭ ᱫᱤᱱ ᱦᱚᱭ ᱠᱚ ᱟᱹᱠᱷᱨᱤᱧᱟ ᱟᱨ ᱦᱚᱭ ᱠᱤᱨᱤᱧ ᱦᱩᱭᱩᱜ ᱛᱟᱵᱚᱱᱟ ᱥᱟᱦᱮᱫ ᱞᱟᱹᱜᱤᱫ᱾ ᱟᱫᱚ ᱚᱱᱟᱛᱮ ᱦᱩᱫᱤᱥᱚᱜᱼᱟ ᱵᱚᱱ, ᱜᱟᱸᱰᱚᱱᱚᱜᱼᱟ ᱵᱚᱱ᱾ ᱟᱹᱰᱤ ᱞᱟᱦᱟ ᱨᱮᱱᱟᱜ ᱠᱟᱛᱷᱟ ᱵᱟᱹᱧ ᱨᱚᱲ ᱮᱫᱟ᱾ ᱛᱮᱦᱮᱧ ᱧᱮᱞ ᱯᱮ, ᱞᱟᱦᱟᱛᱮ ᱡᱟᱦᱟᱸ ᱛᱮᱜᱮᱢ ᱪᱟᱞᱟᱜᱼᱟ, ᱫᱟᱜ ᱮᱢ ᱧᱟᱢᱟ᱾ ᱡᱟᱦᱟᱸᱭ ᱜᱮ ᱫᱟᱜ ᱛᱮᱛᱟᱝ ᱮᱭᱟ, ᱛᱚ ᱯᱟᱹᱦᱤᱞ ᱨᱮ ᱪᱮᱫ ᱠᱚ ᱫᱤᱥᱟᱹᱭᱟ? ᱠᱩᱧ ᱟᱨ ᱰᱟᱹᱰᱤ ᱠᱚ ᱠᱚᱭᱚᱜᱟ᱾ ᱚᱠᱟ ᱥᱮᱫ ᱦᱚᱲ ᱠᱚ ᱪᱟᱞᱟᱜ ᱠᱟᱱᱟ ᱫᱟᱜ ᱞᱩ, ᱛᱷᱤᱨᱤ ᱫᱤᱯᱤᱞ ᱠᱟᱛᱮ, ᱠᱟᱸᱰᱟ ᱫᱤᱯᱤᱞ ᱠᱟᱛᱮ, ᱫᱮᱞᱟ ᱵᱚᱱ ᱯᱟᱸᱡᱟ ᱠᱚᱣᱟ, ᱰᱟᱹᱰᱤ ᱫᱟᱜ ᱵᱚᱱ ᱠᱚᱭ ᱠᱚᱣᱟ᱾ ᱞᱮᱠᱤᱱ ᱛᱮᱦᱮᱧ ᱡᱟᱦᱟᱸᱭ ᱫᱟᱜ ᱮ ᱛᱮᱛᱟᱝ ᱮᱭᱟ, ᱛᱚ ᱯᱟᱹᱦᱤᱞ ᱨᱮ ᱠᱩᱧ ᱰᱟᱹᱰᱤ ᱵᱟᱭ ᱫᱤᱥᱟᱹᱭᱟ, ᱰᱷᱚᱠᱚᱡ ᱵᱟᱭ ᱫᱤᱥᱟᱹᱭᱟ, ᱪᱮᱫ ᱮ ᱫᱤᱥᱟᱹᱭᱟ? ᱫᱚᱠᱟᱱᱮ ᱫᱤᱥᱟᱹᱭᱟ᱾ ᱚᱠᱟ ᱥᱮᱫ ᱨᱮ ᱢᱮᱱᱟᱜ ᱵᱳᱛᱚᱞ ᱨᱮᱱᱟᱜ ᱫᱟᱜ ᱞᱟᱝ ᱠᱤᱨᱤᱧᱟ? ᱚᱱᱟ ᱫᱤᱱ ᱛᱟᱦᱮᱸ ᱠᱟᱱᱟ ᱡᱮ ᱵᱚᱞᱮ ᱟᱢ ᱟᱜᱼᱥᱟᱨᱮᱢ ᱵᱮᱱᱟᱣ, ᱟᱢ ᱯᱟᱨᱠᱚᱢᱮᱢ ᱜᱟᱜ, ᱟᱢ ᱵᱚᱨᱚᱢ ᱛᱚᱞ, ᱵᱟᱵᱮᱨᱮᱢ ᱥᱮᱸᱫᱽᱨᱟᱭᱟ, ᱛᱚ ᱛᱩᱨᱟᱹᱛ ᱡᱟᱹᱲᱤᱢ ᱪᱟᱥ ᱠᱟᱜ, ᱚᱱᱟᱢ ᱨᱚᱦᱚᱲ ᱠᱟᱛᱮᱢ ᱫᱚᱦᱚ ᱠᱟᱜ, ᱚᱱᱟᱢ ᱩᱧ ᱛᱟᱢᱟ᱾ ᱞᱮᱠᱤᱱ ᱛᱮᱦᱮᱧ ᱡᱟᱦᱟᱸᱭ ᱜᱤᱫᱽᱨᱟᱹᱢ ᱢᱮᱛᱟᱭᱟ, "ᱫᱩᱭᱟ ᱵᱟᱵᱮᱨ ᱥᱮᱸᱫᱽᱨᱟ ᱛᱟᱞᱟᱝ ᱢᱮ", ᱫᱮᱱ ᱜᱚ 20 ᱴᱟᱠᱟ ᱫᱚᱠᱟᱱ ᱠᱷᱚᱱ ᱠᱤᱨᱤᱧ ᱜᱮᱭᱟ᱾ ᱦᱮᱸ ᱥᱮ ᱵᱟᱝ? ᱛᱮᱦᱮᱧ ᱟᱢᱟᱜ ᱜᱟᱸᱰᱚ ᱚᱠᱟᱨᱮ? ᱵᱟᱡᱟᱨ ᱨᱮ᱾ ᱛᱮᱦᱮᱧ ᱟᱢᱟᱜ ᱯᱟᱨᱠᱚᱢ ᱵᱟᱵᱮᱨ ᱵᱟᱡᱟᱨ ᱨᱮ᱾ ᱛᱮᱦᱮᱧ ᱯᱟᱨᱠᱚᱢ ᱚᱠᱟᱨᱮ? ᱵᱟᱡᱟᱨ ᱨᱮ᱾ ᱛᱮᱦᱮᱧ ᱟᱢᱟᱜ ᱤᱛᱟᱹ ᱚᱠᱟᱨᱮ? ᱵᱟᱡᱟᱨ ᱨᱮ᱾ ᱛᱮᱦᱮᱧ ᱥᱤᱢ ᱤᱛᱟᱹ ᱚᱠᱟᱨᱮ? ᱵᱟᱡᱟᱨ ᱨᱮ᱾ ᱦᱟᱹᱠᱩ ᱤᱛᱟᱹ ᱚᱠᱟᱨᱮ? ᱵᱟᱡᱟᱨ ᱨᱮ᱾ ᱡᱚᱛᱚᱣᱟᱜ ᱵᱟᱡᱟᱨ ᱨᱮ᱾ ᱟᱢ ᱴᱷᱮᱱ ᱪᱮᱫ ᱢᱮᱱᱟᱜᱼᱟ? ᱟᱢᱟᱜ ᱦᱚᱲᱢᱚ᱾ ᱟᱵᱚ ᱵᱚᱱ ᱢᱮᱱᱫᱟ ᱯᱟᱥᱮ ᱱᱚᱣᱟ ᱦᱚᱲᱢᱚ ᱤᱧᱟᱹᱜ ᱠᱟᱱᱟ᱾ ᱱᱚᱣᱟ ᱟᱢᱟᱜ ᱦᱚᱲᱢᱚ ᱦᱚᱸ ᱟᱢᱟᱜ ᱵᱟᱝ ᱛᱟᱦᱮᱸ ᱞᱮᱱᱟ᱾ ᱪᱤᱠᱟᱛᱮ? ᱚᱱᱟ ᱫᱚ ᱫᱤᱥᱟᱹᱭ ᱛᱟᱵᱚᱱ ᱯᱮ, ᱛᱤᱨᱮ ᱫᱚ ᱠᱳᱭ ᱠᱟᱨᱚᱱ ᱵᱟᱝ ᱛᱟᱦᱮᱸ ᱠᱟᱱᱟ᱾ ᱞᱟᱦᱟᱛᱮ ᱨᱩᱣᱟᱹ ᱦᱟᱹᱥᱩ ᱰᱷᱮᱨ ᱵᱟᱝ ᱛᱟᱦᱮᱸ ᱠᱟᱱᱟ, ᱠᱷᱟᱹᱞᱤ ᱠᱷᱩᱜ ᱢᱟᱸᱫᱟ ᱛᱟᱦᱮᱸ ᱠᱟᱱᱟ᱾ ᱟᱨ ᱚᱱᱠᱟᱱᱟᱜ ᱨᱩᱣᱟᱹ ᱛᱟᱦᱮᱸ ᱠᱟᱱᱟ ᱡᱮ ᱵᱚᱞᱮ ᱢᱤᱫ ᱜᱷᱟᱹᱲᱤ ᱛᱮ ᱡᱟᱹᱲᱤ ᱵᱩᱴᱤ ᱡᱚᱢᱟ, ᱜᱟᱯᱟ ᱠᱷᱟᱡ ᱜᱮ ᱡᱩᱛᱩᱜᱼᱟ᱾ ᱞᱮᱠᱤᱱ ᱱᱤᱛᱚᱜ ᱚᱱᱠᱟᱱᱟᱜ ᱨᱩᱣᱟᱹ ᱦᱩᱭᱱᱟ, ᱛᱤᱦᱤᱧ ᱢᱟ ᱜᱤᱫᱽᱨᱟᱹ ᱦᱚᱸ ᱵᱟᱠᱚ ᱜᱮᱫ ᱩᱰᱩᱠᱮᱫ ᱠᱚ᱾ ᱛᱤᱦᱤᱧ ᱢᱟ ᱚᱱᱠᱟᱱᱟᱜ ᱠᱚ ᱠᱟᱨᱚᱱᱮᱫ ᱠᱚᱣᱟ, ᱵᱚᱞᱮ ᱜᱮᱫ ᱡᱤᱨᱟᱹ ᱠᱟᱛᱮ ᱠᱚ ᱩᱰᱩᱠᱮᱫ ᱛᱟᱠᱚᱣᱟ᱾ ᱟᱫᱚ ᱚᱱᱟᱛᱮ ᱚᱱᱟ ᱫᱚ ᱫᱤᱥᱟᱹᱭ ᱛᱟᱵᱚᱱ ᱯᱮ, ᱛᱤᱨᱮ ᱫᱚ ᱟᱵᱚᱨᱮᱱ ᱦᱚᱲ ᱡᱟᱱᱟᱢ ᱥᱟᱶᱛᱮ ᱵᱟᱠᱚ ᱯᱟᱹᱴᱤ ᱦᱚᱪᱚ ᱞᱮᱱᱟ, ᱛᱚ ᱩᱱ ᱚᱠᱛᱮ ᱨᱮ ᱟᱵᱚᱨᱮᱱ ᱦᱚᱲ 100 ᱥᱟᱞ ᱠᱚ ᱡᱤᱣᱮᱫ ᱞᱮᱱᱟ, 100 ᱥᱟᱞ, 100 ᱵᱚᱪᱷᱚᱨ ᱠᱷᱚᱱ ᱰᱷᱮᱨ ᱠᱚ ᱡᱤᱣᱮᱫ ᱞᱮᱱᱟ ᱟᱵᱚᱨᱮᱱ ᱦᱚᱲ᱾ ᱱᱤᱛᱚᱜ ᱦᱟᱲᱟᱢ ᱦᱚᱲ ᱢᱮᱱᱟᱜ ᱠᱚᱣᱟ, ᱞᱟᱦᱟᱛᱮᱱ ᱦᱚᱲ ᱫᱚ 100 ᱵᱚᱪᱷᱚᱨ ᱠᱷᱚᱱ ᱰᱷᱮᱨ ᱠᱚ ᱡᱤᱣᱮᱫᱚᱜ ᱠᱟᱱ ᱛᱟᱦᱮᱱᱟ ᱟᱨ ᱠᱮᱴᱮᱡ ᱛᱟᱠᱟᱛ ᱠᱚ ᱛᱟᱦᱮᱱ ᱠᱟᱱ ᱛᱟᱦᱮᱱᱟ, ᱢᱚᱡᱽᱵᱩᱛ ᱫᱟᱲᱮ ᱛᱟᱦᱮᱱ ᱠᱟᱱ ᱛᱟᱠᱚ ᱛᱟᱦᱮᱱᱟ᱾ ᱟᱭᱳ ᱦᱚᱲ ᱦᱚᱸ ᱵᱟᱨᱭᱟ ᱠᱟᱸᱰᱟ ᱠᱚ ᱫᱤᱯᱤᱞᱟ, ᱢᱤᱫ ᱱᱟᱠᱷᱟ ᱨᱮ ᱦᱮᱨᱢᱮᱫ ᱠᱟᱭᱟ, ᱢᱤᱫ ᱱᱟᱠᱷᱟ ᱨᱮ ᱜᱤᱫᱽᱨᱟᱹᱭ ᱦᱮᱣ ᱠᱟᱭᱟ᱾ ᱵᱟᱨᱭᱟ ᱠᱟᱸᱰᱟᱭ ᱫᱤᱯᱤᱞ ᱠᱟᱜᱼᱟ ᱟᱨ ᱢᱤᱫ ᱱᱟᱠᱷᱟ ᱠᱟᱸᱰᱟᱭ ᱦᱮᱨᱢᱮᱫ ᱠᱟᱜᱼᱟ ᱟᱨ ᱢᱤᱫᱴᱮᱡ ᱜᱤᱫᱽᱨᱟᱹᱭ ᱦᱮᱣ ᱠᱟᱭᱟ᱾ ᱟᱨ ᱥᱟᱺᱜᱤᱧ ᱥᱟᱺᱜᱤᱧ ᱠᱷᱚᱱ ᱫᱟᱜ ᱠᱚ ᱞᱩ ᱟᱹᱜᱩᱭᱮᱫ ᱛᱟᱦᱮᱱᱟ᱾ ᱵᱟᱵᱟ ᱡᱚᱱᱟ ᱦᱚᱸ ᱵᱟᱱᱟᱨ ᱱᱟᱠᱷᱟ ᱠᱚ ᱜᱚᱜ ᱮᱫ ᱛᱟᱦᱮᱱᱟ ᱫᱟᱜ, ᱵᱷᱟᱹᱨᱭᱟᱹᱭᱮᱫ ᱛᱟᱦᱮᱱᱟ ᱠᱚ, ᱦᱩᱲᱩ ᱦᱚᱸᱠᱚ ᱵᱷᱟᱹᱨᱭᱟᱹᱭᱮᱫ ᱛᱟᱦᱮᱱᱟ ᱰᱷᱮᱨ ᱰᱷᱮᱨ᱾ ᱞᱮᱠᱤᱱ ᱱᱤᱛᱚᱜ ᱦᱚᱲ 50 ᱵᱚᱪᱷᱚᱨ ᱵᱟᱵᱚ ᱡᱩᱣᱟᱹᱱᱚᱜ ᱠᱟᱱᱟ᱾ ᱪᱮᱫᱟᱜ? ᱡᱟᱱᱟᱢ ᱱᱟᱭ, ᱜᱟᱯ ᱢᱮᱱᱛᱮ ᱯᱟᱹᱴᱤ ᱦᱚᱪᱚᱭᱟᱢ, ᱨᱩᱣᱟᱹᱜ ᱠᱟᱱᱟᱭ, ᱵᱟᱭ ᱯᱟᱹᱴᱤ, ᱯᱟᱹᱴᱤ ᱦᱚᱪᱚᱭᱟᱢ᱾ 2 ᱢᱟᱹᱦᱱᱟᱹ ᱦᱩᱭᱱᱟ ᱯᱟᱹᱴᱤ ᱦᱚᱪᱚᱭᱟᱢ, 3 ᱢᱟᱹᱦᱱᱟᱹ ᱦᱩᱭᱱᱟ ᱯᱟᱹᱴᱤ ᱦᱚᱪᱚᱭᱟᱢ, 5 ᱢᱟᱹᱦᱱᱟᱹ ᱦᱩᱭᱱᱟ ᱯᱟᱹᱴᱤ ᱦᱚᱪᱚᱭᱟᱢ᱾ ᱪᱮᱫ ᱮᱢ ᱯᱟᱹᱴᱤ ᱦᱚᱪᱚ ᱠᱟᱱᱟ ᱵᱩᱡᱷᱟᱹᱣ ᱵᱟᱝ᱾ ᱯᱟᱹᱴᱤ ᱦᱚᱪᱚᱭᱟᱢ ᱟᱨ ᱠᱷᱟᱡ ᱪᱟᱣᱞᱮ ᱵᱟᱢ ᱧᱟᱢᱟ, ᱯᱟᱹᱴᱤ ᱦᱚᱪᱚᱭᱟᱢ ᱟᱨ ᱵᱟᱝᱠᱷᱟᱡ ᱫᱚ ᱥᱠᱩᱞ ᱵᱷᱚᱨᱛᱤ ᱵᱟᱠᱚ ᱦᱟᱛᱟᱣ ᱛᱟᱢᱟ᱾ ᱟᱫᱚ ᱱᱚᱣᱟ ᱦᱚᱲᱢᱚ ᱫᱚᱢ ᱪᱤᱠᱟ ᱠᱮᱫᱟᱢ? ᱟᱹᱠᱷᱨᱤᱧ ᱠᱮᱫᱟᱢ᱾ ᱱᱚᱣᱟ ᱦᱚᱲᱢᱚ ᱦᱚᱸ ᱟᱢᱟᱜ ᱵᱟᱝ ᱛᱟᱦᱮᱸ ᱞᱮᱱᱟ᱾ ᱱᱚᱣᱟ ᱦᱚᱲᱢᱚ ᱟᱢᱟᱜ ᱵᱟᱝ ᱛᱟᱦᱮᱸ ᱞᱮᱱᱟ᱾ ᱛᱮᱦᱮᱧ ᱱᱚᱣᱟ ᱦᱚᱲᱢᱚ ᱟᱢᱟᱜ ᱠᱟᱱ ᱠᱷᱟᱡ, ᱛᱮᱦᱮᱧ ᱱᱚᱣᱟ ᱦᱚᱲᱢᱚ ᱟᱢ ᱛᱮᱢ ᱟᱹᱥᱩᱞ ᱠᱮᱭᱟ᱾ ᱛᱮᱦᱮᱧ ᱱᱚᱣᱟ ᱦᱚᱲᱢᱚ ᱟᱢᱟᱜ ᱵᱟᱝ ᱠᱟᱱᱟ, ᱱᱚᱣᱟ ᱦᱚᱲᱢᱚ ᱠᱚ ᱟᱹᱥᱩᱞᱮᱫ ᱛᱟᱢᱟ᱾ ᱚᱱᱟ ᱤᱭᱟᱹ ᱛᱮᱜᱮ ᱡᱟᱦᱟᱸ ᱥᱮᱫ ᱨᱮᱜᱮ ᱛᱚᱞᱮᱫ ᱢᱮᱭᱟ ᱠᱚ, ᱫᱟᱞᱮᱫ ᱢᱮᱭᱟ ᱠᱚ, ᱡᱮᱦᱮᱞᱮᱫ ᱢᱮᱭᱟ ᱠᱚ᱾ ᱦᱮᱸ ᱥᱮ ᱵᱟᱝ? ᱛᱮᱦᱮᱧ ᱱᱚᱣᱟ ᱦᱚᱲᱢᱚ ᱟᱵᱚ ᱵᱟᱵᱚ ᱟᱹᱥᱩᱞ ᱫᱟ᱾ ᱛᱮᱦᱮᱧ ᱟᱵᱚ ᱥᱚᱨᱠᱟᱨ ᱪᱟᱣᱞᱮ ᱠᱚ ᱮᱢᱚᱜᱼᱟ ᱥᱚᱨᱠᱟᱨ, ᱛᱟᱲᱟᱢ ᱞᱟᱹᱜᱤᱫ ᱥᱚᱲᱚᱠ ᱠᱚ ᱮᱢᱚᱜᱼᱟ ᱥᱚᱨᱠᱟᱨ, ᱛᱟᱦᱮᱸ ᱞᱟᱹᱜᱤᱫ ᱚᱲᱟᱜ ᱠᱚ ᱮᱢᱚᱜᱼᱟ ᱥᱚᱨᱠᱟᱨ, ᱨᱟᱱ ᱠᱚ ᱮᱢᱚᱜᱼᱟ ᱥᱚᱨᱠᱟᱨ, ᱚᱠᱚᱭ ᱯᱟᱲᱦᱟᱜ ᱠᱚ ᱮᱢᱚᱜᱼᱟ ᱥᱚᱨᱠᱟᱨ, ᱡᱚᱛᱚ ᱜᱮ ᱥᱚᱨᱠᱟᱨ᱾ ᱛᱚ ᱟᱢ ᱴᱷᱮᱱ ᱪᱮᱫ ᱢᱮᱱᱟᱜᱼᱟ? ᱪᱮᱫ ᱢᱮᱱᱟᱜᱼᱟ ᱟᱢ ᱴᱷᱮᱱ? ᱡᱚᱛᱚ ᱢᱟ ᱥᱚᱨᱠᱟᱨᱮ ᱮᱢᱟᱢ ᱠᱟᱱ᱾ ᱛᱮᱦᱮᱧ ᱯᱟᱹᱦᱲᱤᱭᱟ ᱱᱚᱣᱟ ᱠᱚᱨᱮ ᱜᱚᱴᱟ ᱡᱚᱱᱰᱨᱟ ᱠᱚ ᱪᱟᱥᱚᱜ ᱠᱟᱱ ᱛᱟᱦᱮᱱᱟ ᱰᱩᱝᱨᱤ ᱥᱮᱫ ᱞᱮᱠᱟᱛᱮ᱾ ᱛᱮᱦᱮᱧ ᱵᱟᱝ ᱫᱚ ᱵᱟᱡᱽᱲᱟ ᱠᱚ ᱪᱟᱥᱚᱜ ᱠᱟᱱ, ᱵᱟᱝ ᱫᱚ ᱡᱚᱱᱰᱨᱟ ᱠᱚ ᱪᱟᱥᱚᱜ ᱠᱟᱱ᱾ ᱪᱮᱫᱟᱜ ᱮᱢ ᱪᱟᱥᱚᱜᱼᱟ ᱭᱟ? ᱡᱚᱛᱚᱣᱟᱜ ᱢᱟ ᱧᱟᱢᱚᱜ ᱠᱟᱱ᱾ ᱪᱟᱣᱞᱮ ᱦᱚᱸᱢ ᱧᱟᱢᱟ, ᱥᱟᱫᱟᱭ ᱞᱟᱹᱜᱤᱫ ᱯᱟᱭᱥᱟ ᱦᱚᱸᱢ ᱧᱟᱢᱟ, ᱦᱮᱸ ᱥᱮ ᱵᱟᱝ? ᱫᱟᱹᱞ ᱦᱚᱸᱢ ᱧᱟᱢᱟ, ᱵᱩᱞᱩᱝ ᱦᱚᱸᱢ ᱧᱟᱢᱟ, ᱜᱤᱫᱽᱨᱟᱹ ᱦᱚᱸ ᱯᱟᱲᱦᱟᱣ ᱦᱚᱪᱚᱭ ᱛᱟᱢ ᱯᱷᱨᱤ ᱛᱮ, ᱨᱟᱱ ᱦᱚᱸᱢ ᱧᱟᱢᱟ ᱯᱷᱨᱤ ᱛᱮ, ᱚᱲᱟᱜ ᱦᱚᱸᱢ ᱧᱟᱢᱟ, ᱥᱚᱲᱚᱠ ᱦᱚᱸᱢ ᱧᱟᱢᱟ, ᱞᱟᱭᱤᱱ ᱦᱚᱸᱢ ᱧᱟᱢᱟ, ᱡᱚᱛᱚ ᱢᱟ ᱧᱟᱢᱚᱜ ᱠᱟᱱ᱾ ᱪᱮᱫ ᱞᱟᱹᱜᱤᱫ ᱮᱢ ᱪᱟᱥᱚᱜᱼᱟ? ᱟᱹᱠᱷᱨᱤᱧ ᱜᱤᱰᱤ ᱠᱟᱢ ᱡᱟᱭᱜᱟ ᱫᱚ᱾ ᱡᱚᱛᱚ ᱡᱟᱭᱜᱟ ᱟᱹᱠᱷᱨᱤᱧ ᱜᱤᱰᱤ ᱠᱟᱢ᱾ ᱪᱮᱫ ᱟᱵᱚᱣᱟᱜ ᱡᱟᱭᱜᱟ ᱥᱮᱭᱟᱜᱼᱟ? ᱞᱟᱹᱭ ᱛᱟᱵᱚᱱ ᱯᱮᱥᱮ᱾ ᱟᱵᱚᱣᱟᱜ ᱡᱟᱭᱜᱟ ᱥᱮᱭᱟᱜᱼᱟ? ᱟᱵᱚᱣᱟᱜ ᱡᱟᱭᱜᱟ ᱫᱟᱹᱲᱟᱭ? ᱵᱟᱭ ᱫᱟᱹᱲᱟ᱾ ᱦᱳᱭ, ᱱᱚᱣᱟ ᱵᱩᱨᱩ ᱛᱮᱦᱮᱧ ᱱᱚᱰᱮ ᱢᱮᱱᱟᱜᱼᱟ, ᱜᱟᱯᱟ ᱢᱟ ᱦᱟᱱᱛᱮ ᱛᱟᱲᱟᱢ ᱤᱫᱤ ᱠᱮᱫ, ᱚᱱᱠᱟ ᱦᱩᱭᱩᱜᱼᱟ? ᱟᱵᱚᱣᱟᱜ ᱡᱟᱭᱜᱟ ᱱᱚᱰᱮ ᱠᱷᱚᱱ ᱚᱪᱚᱜᱚᱜᱼᱟ? ᱥᱮᱭᱟ ᱛᱟᱵᱚᱱᱟ ᱟᱵᱚᱣᱟᱜ ᱡᱟᱭᱜᱟ? ᱡᱟᱭᱜᱟ ᱜᱤᱫᱽᱨᱟᱹ ᱞᱮᱠᱟᱭ ᱜᱮᱨᱟᱝ ᱫᱟ, ᱫᱮᱱ ᱜᱚ ᱫᱟᱠᱟ, ᱫᱮᱱ ᱜᱚ ᱫᱟᱠᱟ, ᱵᱟᱢ ᱮᱢᱟᱹᱧᱟ ᱫᱟᱹᱲᱟ ᱱᱚᱰᱮ ᱠᱷᱚᱱ᱾ ᱚᱱᱠᱟ ᱫᱟᱭ ᱡᱟᱭᱜᱟ ᱟᱵᱚᱣᱟᱜ? ᱵᱟᱭ ᱚᱱᱠᱟᱭᱮᱫᱟ᱾ ᱡᱟᱭᱜᱟ ᱦᱚᱨ ᱦᱚᱸ ᱵᱟᱝ ᱦᱩᱭᱩᱜ ᱠᱟᱱᱟ, ᱵᱟᱝ ᱵᱟᱹᱲᱤᱡᱚᱜᱼᱟ, ᱡᱟᱦᱟᱸ ᱞᱮᱠᱟ ᱠᱟᱱ ᱜᱮ ᱵᱟᱝ ᱵᱟᱹᱲᱤᱡᱚᱜᱼᱟ᱾ ᱰᱷᱮᱨ ᱥᱮ ᱰᱷᱮᱨ ᱪᱮᱫ ᱵᱟᱹᱲᱤᱡᱚᱜᱼᱟ? ᱥᱤᱢᱟᱹ ᱵᱟᱹᱲᱤᱡᱚᱜᱼᱟ᱾ ᱜᱟᱯᱟ ᱫᱤᱱ ᱵᱟᱵᱮᱨ ᱵᱚᱱ ᱴᱟᱸᱜᱟᱣᱟ, ᱟᱨ ᱦᱮᱱᱟᱭᱟ ᱟᱢ ᱫᱚ ᱦᱟᱱᱛᱮ ᱟᱨ ᱟᱢ ᱫᱟᱫᱟ ᱫᱚ ᱱᱚᱛᱮ᱾ ᱡᱩᱛ ᱱᱟ? ᱞᱮᱠᱤᱱ ᱛᱤᱦᱤᱧ ᱧᱮᱞ ᱢᱮ, ᱦᱚᱲ ᱵᱚᱱ ᱢᱮᱱᱫᱟ ᱠᱤᱥᱟᱹᱬ ᱱᱟᱵᱚᱱ, ᱦᱚᱲ ᱠᱚ ᱢᱮᱱᱫᱟ ᱥᱤᱠᱪᱷᱤᱛ, ᱚᱞᱚᱜ ᱯᱟᱲᱦᱟᱜ ᱠᱟᱱᱟᱞᱮ, ᱥᱤᱠᱪᱷᱤᱛ ᱠᱟᱱᱟᱞᱮ᱾ ᱪᱮᱫ ᱞᱮᱠᱟᱱ ᱥᱤᱠᱪᱷᱤᱛ ᱠᱟᱱᱟ? ᱚᱱᱟ ᱚᱞᱚᱜ ᱯᱟᱲᱦᱟᱜ ᱨᱮᱱᱟᱜ ᱡᱟᱹᱨᱩᱲ ᱵᱟᱹᱱᱩᱜᱼᱟ, ᱚᱠᱚᱭ ᱫᱚ ᱤᱧᱟᱹᱜ ᱡᱟᱸᱜᱟ ᱵᱟᱭ ᱵᱟᱧᱪᱟᱣ ᱫᱟᱲᱮᱭᱟᱜᱼᱟ᱾ ᱚᱱᱟ ᱚᱞᱚᱜ ᱯᱟᱲᱦᱟᱜ ᱨᱮᱱᱟᱜ ᱡᱟᱹᱨᱩᱲ ᱵᱟᱹᱱᱩᱜᱼᱟ, ᱚᱠᱚᱭ ᱫᱚ ᱤᱧᱟᱹᱜ ᱦᱚᱲᱢᱚ ᱵᱟᱭ ᱵᱟᱧᱪᱟᱣ ᱫᱟᱲᱮᱭᱟᱜᱼᱟ᱾ ᱚᱱᱟ ᱚᱞᱚᱜ ᱯᱟᱲᱦᱟᱜ ᱨᱮᱱᱟᱜ ᱡᱟᱹᱲᱩ ᱵᱟᱹᱱᱩᱜᱼᱟ, ᱚᱠᱚᱭ ᱫᱚ ᱤᱧᱟᱹᱜ ᱤᱛᱟᱹ ᱵᱟᱭ ᱵᱟᱧᱪᱟᱣ ᱫᱟᱲᱮᱭᱟᱜᱼᱟ᱾ ᱛᱮᱦᱮᱧ ᱚᱞ ᱯᱟᱲᱦᱟᱣ ᱦᱚᱲ ᱜᱮ ᱢᱮᱛᱟᱢᱟ, "ᱟᱨᱮ, ᱥᱚᱨᱠᱟᱨᱟᱜ ᱡᱟᱭᱜᱟ ᱠᱟᱱᱟ᱾" ᱡᱟᱦᱟᱸᱭ ᱜᱮ ᱫᱟᱨᱮ ᱠᱚ ᱵᱤᱫᱟ, ᱡᱟᱦᱟᱱᱟᱜ ᱠᱚ ᱢᱮᱱᱟ, "ᱥᱚᱨᱠᱟᱨ ᱠᱟ ᱡᱟᱢᱤᱱ ᱦᱮ᱾" ᱟᱸᱡᱚᱢ ᱠᱟᱜ ᱜᱮᱭᱟ ᱯᱮ ᱛᱚ? ᱜᱚᱪᱚᱨ ᱫᱚ ᱥᱚᱨᱠᱟᱨᱟᱜ ᱡᱟᱢᱤᱱ ᱠᱟᱱᱟ, ᱯᱚᱛᱤᱛ ᱫᱚ ᱥᱚᱨᱠᱟᱨᱟᱜ ᱡᱟᱢᱤᱱ ᱠᱟᱱᱟ, ᱯᱩᱨᱟᱛᱚᱱ ᱯᱚᱛᱤᱛ ᱥᱚᱨᱠᱟᱨ ᱠᱟ ᱡᱟᱢᱤᱱ ᱦᱮ, ᱜᱚᱪᱚᱨ ᱥᱚᱨᱠᱟᱨ ᱠᱟ ᱡᱟᱢᱤᱱ ᱦᱮ᱾ ᱠᱚᱱ ᱥᱟ ᱥᱚᱨᱠᱟᱨ ᱠᱟ ᱵᱷᱟᱭ? ᱨᱟᱡᱽ ᱥᱚᱨᱠᱟᱨ, ᱠᱮᱱᱫᱨᱚ ᱥᱚᱨᱠᱟᱨ, ᱵᱷᱟᱨᱚᱛ ᱥᱚᱨᱠᱟᱨ, ᱠᱚᱱ ᱥᱟ ᱥᱚᱨᱠᱟᱨ ᱠᱟ? 1952 ᱠᱷᱚᱱ ᱞᱟᱦᱟ ᱨᱮ ᱪᱩᱱᱟᱣ ᱵᱟᱝ ᱦᱩᱭ ᱞᱮᱱᱟ᱾ 26 ᱱᱚᱵᱷᱮᱢᱵᱚᱨ 1949 ᱨᱮ ᱥᱚᱝᱵᱤᱫᱷᱟᱱ ᱵᱮᱱᱟᱣ ᱮᱱᱟ᱾ 26 ᱡᱟᱱᱩᱣᱟᱨᱤ 1950 ᱨᱮ ᱥᱚᱝᱵᱤᱫᱷᱟᱱ ᱠᱚ ᱞᱟᱹᱜᱩ ᱠᱮᱫᱟ᱾ ᱡᱚᱵᱠᱤ ᱟᱵᱚᱨᱮᱱ ᱦᱚᱲ 1855 ᱨᱮᱠᱚ ᱞᱟᱹᱲᱦᱟᱹᱭ ᱞᱮᱱᱟ, ᱛᱚ ᱚᱱᱟ ᱞᱟᱦᱟ ᱨᱮ ᱚᱠᱚᱭ ᱥᱚᱨᱠᱟᱨ ᱵᱟᱭ ᱛᱟᱦᱮᱸ ᱠᱟᱱᱟ? ᱚᱠᱚᱭᱴᱟᱜ ᱥᱚᱨᱠᱟᱨ ᱦᱚᱸ ᱵᱟᱭ ᱛᱟᱦᱮᱸ ᱠᱟᱱᱟ᱾ ᱛᱚ ᱩᱱ ᱡᱚᱠᱷᱚᱱ ᱱᱚᱣᱟ ᱡᱟᱭᱜᱟ ᱵᱟᱝ ᱛᱟᱦᱮᱸ ᱠᱟᱱᱟ? ᱱᱚᱣᱟ ᱡᱟᱭᱜᱟ ᱛᱤᱥ ᱡᱟᱱᱟᱢ ᱠᱟᱱᱟ? 10 ᱵᱚᱪᱷᱚᱨ ᱞᱟᱦᱟ ᱨᱮ ᱥᱮ 20 ᱵᱚᱪᱷᱚᱨ ᱞᱟᱦᱟ ᱨᱮ? ᱱᱚᱣᱟ ᱡᱟᱭᱜᱟ ᱛᱤᱥ ᱡᱟᱱᱟᱢ ᱠᱟᱱᱟ? ᱦᱚᱞᱟ ᱢᱟᱦᱱᱫᱮᱨ ᱡᱚᱵ ᱪᱩᱱᱟᱣ ᱦᱩᱭ ᱠᱟᱱᱟ, ᱚᱱᱟ ᱯᱚᱨ ᱡᱟᱭᱜᱟ ᱡᱟᱱᱟᱢ ᱠᱟᱱᱟ? ᱱᱚᱣᱟ ᱡᱟᱭᱜᱟ ᱛᱤᱥ ᱠᱷᱚᱡ ᱪᱚ ᱡᱟᱱᱟᱢ ᱠᱟᱱᱟ? ᱛᱤ ᱨᱮᱫᱚ ᱤᱱᱥᱟᱱᱟᱜ ᱡᱟᱱᱟᱢ ᱦᱚᱸ ᱵᱟᱝ ᱛᱟᱦᱮᱸ ᱠᱟᱱᱟ, ᱱᱚᱣᱟ ᱡᱟᱭᱜᱟ ᱜᱮ ᱵᱮᱱᱟᱣ ᱞᱟᱦᱟ ᱠᱟᱱᱟ, ᱤᱱᱟᱹ ᱵᱟᱫ ᱤᱱᱥᱟᱱ ᱠᱚ ᱦᱮᱡ ᱞᱟᱦᱟ ᱠᱟᱱᱟ᱾ ᱥᱚᱨᱠᱟᱨ ᱛᱤᱥᱮ ᱵᱮᱱᱟᱣ ᱮᱱᱟ? ᱥᱚᱝᱵᱤᱫᱷᱟᱱ ᱞᱟᱹᱜᱩ ᱵᱟᱫ 1950, 26 ᱡᱟᱱᱩᱣᱟᱨᱤ 1950 ᱨᱮ ᱥᱚᱝᱵᱤᱫᱷᱟᱱ ᱞᱟᱹᱜᱩᱭᱮᱱᱟ᱾ ᱤᱱᱟᱹ ᱵᱟᱫ ᱪᱩᱱᱟᱣ ᱦᱩᱭᱱᱟ 1952 ᱥᱮ 51 ᱨᱮ᱾ ᱤᱱᱟᱹ ᱵᱟᱫ ᱥᱚᱨᱠᱟᱨᱮ ᱵᱮᱱᱟᱣ ᱮᱱᱟ᱾ ᱛᱚ ᱚᱱᱟ ᱠᱷᱚᱡ ᱞᱟᱦᱟ ᱨᱮ ᱡᱟᱭᱜᱟ ᱵᱟᱝ ᱛᱟᱦᱮᱸ ᱠᱟᱱᱟ? ᱛᱚ ᱥᱚᱨᱠᱟᱨᱮ ᱵᱮᱱᱟᱣ ᱮᱱᱟ, ᱛᱚ ᱚᱱᱟ ᱠᱷᱚᱡ ᱞᱟᱦᱟ ᱨᱮ ᱡᱟᱭᱜᱟ ᱚᱠᱚᱭᱟᱜ ᱛᱟᱦᱮᱸ ᱠᱟᱱᱟ? ᱟᱵᱚᱣᱟᱜ ᱡᱟᱭᱜᱟ ᱠᱟᱱᱟ ᱵᱷᱟᱹᱭ, ᱟᱵᱚᱣᱟᱜ ᱡᱟᱭᱜᱟ ᱠᱟᱱᱟ, ᱟᱹᱫᱤᱵᱟᱹᱥᱤᱭᱟᱜ ᱡᱟᱭᱜᱟ ᱠᱟᱱᱟ᱾ ᱟᱹᱫᱤᱵᱟᱹᱥᱤᱭᱟᱜ ᱡᱟᱭᱜᱟ ᱠᱟᱱᱟ ᱱᱚᱣᱟ ᱫᱚ᱾ ᱱᱚᱰᱮ ᱫᱚ ᱟᱵᱚᱣᱟᱜ ᱡᱟᱭᱜᱟ ᱠᱟᱱᱟ, ᱱᱚᱰᱮ ᱫᱚ ᱥᱚᱨᱠᱟᱨᱟᱜ ᱫᱚ ᱡᱟᱭᱜᱟ ᱵᱟᱹᱱᱩᱜ ᱛᱟᱭᱟ, ᱵᱟᱹᱱᱩᱜ ᱛᱟᱭᱟ ᱥᱚᱨᱠᱟᱨᱟᱜ, 1 ᱤᱧᱪ ᱦᱚᱸ ᱡᱟᱭᱜᱟ ᱵᱟᱹᱱᱩᱜ ᱛᱟᱭᱟ᱾ 11 जुलाई 1997 सुप्रीम कोर्ट का जजमेंट है कि अनुसूचित क्षेत्र में राज्य सरकार और केंद्र सरकार का 1 इंच भी जमीन नहीं है। मेरे पास प्रमाण है, डॉक्यूमेंट्स है, सब लोग जानता है। ᱡᱚᱛᱚ ᱦᱚᱲ ᱠᱚ ᱵᱟᱲᱟᱭᱟ, ᱞᱮᱠᱤᱱ ᱟᱵᱚ ᱵᱟᱵᱚ ᱵᱟᱲᱟᱭᱟ᱾ ᱟᱫᱚ ᱟᱵᱚ ᱚᱠᱚᱭ ᱞᱟᱹᱭ ᱵᱚᱱᱟ? ᱟᱵᱚ ᱢᱟ ᱫᱮᱞᱟᱭᱟ, ᱡᱮᱢᱮᱢ ᱨᱮᱱᱟᱜ ᱡᱷᱟᱹᱱᱰᱤ ᱟᱹᱜᱩ, ᱫᱮᱞᱟ, ᱡᱤᱱᱫᱟᱵᱟᱫ, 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 ᱡᱤᱱᱫᱟᱵᱟᱫ᱾ ᱪᱚᱞᱚᱭᱟ, ᱵᱤᱡᱮᱯᱤ ᱨᱮᱱᱟᱜ ᱡᱷᱟᱹᱱᱰᱤ ᱜᱚᱫ ᱢᱮ, ᱫᱮᱞᱟᱭᱟ, ᱡᱤᱱᱫᱟᱵᱟᱫ, ᱡᱤᱱᱫᱟᱵᱟᱫ᱾ ᱦᱟᱸᱰᱮ ᱦᱤᱡᱩᱜ ᱠᱟᱱᱟ ᱦᱟᱹᱱᱤ ᱱᱮᱛᱟ, ᱱᱚᱰᱮ ᱦᱤᱡᱩᱜ ᱠᱟᱱᱟ ᱱᱩᱭ ᱱᱮᱛᱟ, ᱦᱟᱸᱰᱮ ᱥᱩᱲᱟᱹ ᱧᱟᱢᱚᱜᱼᱟ, ᱦᱟᱸᱰᱮ ᱯᱩᱞᱴᱤ ᱡᱚᱢ ᱧᱟᱢᱚᱜᱼᱟ, ᱦᱟᱸᱰᱮ ᱠᱷᱟᱹᱡᱟᱹᱲᱤ ᱧᱟᱢᱚᱜᱼᱟ, ᱦᱟᱸᱰᱮ ᱫᱚ ᱠᱷᱟᱹᱡᱟᱹᱲᱤ ᱧᱟᱢᱚᱜᱼᱟ, ᱦᱟᱸᱰᱮ ᱫᱚ ᱪᱟᱱᱟᱪᱩᱨ ᱧᱟᱢᱚᱜᱼᱟ᱾ ᱟᱨ ᱪᱚᱞᱚ, ᱟᱭᱳ ᱦᱚᱲ ᱫᱚ ᱮᱱᱮᱡᱚᱜ ᱢᱮ, ᱫᱟᱯᱩᱝ, ᱫᱟᱯᱩᱝ᱾